ᱵᱚᱭᱦᱟ ᱥᱟᱱᱟᱢ ᱠᱚᱜᱮ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱟᱫᱚ ᱛᱮᱦᱮᱧ ᱦᱚᱸ ᱡᱟᱣ ᱫᱤᱱ ᱞᱮᱠᱟᱜᱮ ᱢᱤᱫ ᱱᱟᱣᱟ ᱛᱷᱩᱛᱤ ᱟᱹᱜᱩ ᱠᱟᱛᱮᱧ ᱥᱮᱴᱮᱨ ᱟᱠᱟᱱ ᱛᱟᱵᱚᱱᱟ᱾ ᱟᱫᱚ ᱛᱮᱦᱮᱧᱟᱜ ᱛᱷᱩᱛᱤ ᱫᱚ, ᱚᱱᱟ ᱧᱩᱛᱩᱢ ᱫᱚ ᱦᱩᱭᱩᱜ ᱠᱟᱱ ᱛᱤᱧᱟᱹ ᱯᱟᱹᱛᱭᱟᱹᱣ᱾ ᱛᱚ ᱟᱫᱚ ᱚᱱᱟ ᱯᱟᱹᱛᱭᱟᱹᱣ ᱛᱷᱩᱛᱤ ᱫᱚ ᱢᱤᱫ ᱦᱩᱰᱤᱧ ᱠᱟᱹᱦᱱᱤ ᱛᱟᱞᱟ ᱛᱮᱜᱮᱧ ᱟᱸᱡᱚᱢ ᱟᱵᱚᱱ ᱠᱟᱱᱟ᱾ ᱢᱟ ᱛᱟᱦᱚᱞᱮ ᱵᱚᱱ ᱟᱸᱡᱚᱢ ᱥᱟᱸᱜᱮ ᱠᱟᱜ ᱢᱟ᱾ ᱯᱟᱹᱛᱭᱟᱹᱣ᱾ ᱢᱤᱫ ᱨᱟᱡᱟ ᱨᱮᱱ ᱜᱤᱫᱟᱹᱨ ᱯᱤᱫᱟᱹᱨ ᱵᱟᱠᱚ ᱛᱟᱦᱮᱸ ᱠᱟᱱ ᱛᱟᱭᱟ᱾ ᱚᱱᱟᱛᱮ ᱩᱱᱤ ᱫᱚ ᱫᱷᱚᱱ ᱫᱚᱣᱞᱚᱛ ᱛᱮ ᱠᱤᱥᱟᱹᱬᱮ ᱛᱟᱦᱮᱸ ᱠᱟᱱ ᱨᱮᱦᱚᱸ ᱟᱹᱰᱤ ᱫᱩᱠᱷᱟᱹᱞᱤ ᱡᱤᱭᱚᱱᱮ ᱵᱤᱛᱟᱹᱣᱮᱫ ᱛᱟᱦᱮᱸ ᱠᱟᱱᱟ᱾ ᱩᱱᱤ ᱫᱚ ᱟᱭᱢᱟ ᱦᱚᱲ ᱴᱷᱮᱱ ᱠᱷᱚᱱ ᱡᱩᱠᱛᱤ ᱯᱚᱨᱟᱢᱮᱥ ᱦᱟᱛᱟᱣᱮ ᱮᱦᱚᱵ ᱮᱱᱟ, ᱪᱤᱠᱟᱹᱛᱮ ᱟᱹᱠᱤᱱ ᱨᱮᱱ ᱜᱤᱫᱟᱹᱨ ᱯᱤᱫᱟᱹᱨ ᱠᱚ ᱦᱩᱭᱩᱜ ᱛᱟᱹᱠᱤᱱᱟ᱾ ᱟᱭᱢᱟ ᱦᱚᱲ ᱜᱮ ᱟᱭᱢᱟ ᱞᱮᱠᱟᱱ ᱡᱩᱠᱛᱤ ᱯᱚᱨᱟᱢᱮᱥ ᱠᱚ ᱮᱢᱟᱫᱮᱭᱟ᱾ ᱢᱤᱫ ᱡᱟᱱ ᱜᱩᱨᱩ ᱫᱚ ᱨᱟᱡᱟᱭ ᱢᱮᱛᱟᱫᱮᱭᱟ ᱡᱮ, "ᱨᱟᱡᱟ ᱢᱚᱥᱟᱭ, ᱟᱢ ᱫᱚ ᱢᱟᱲᱟᱝ ᱛᱮ ᱢᱤᱫᱴᱟᱝ ᱜᱤᱫᱽᱨᱟᱹ ᱜᱮ ᱵᱚᱸᱜᱟ ᱦᱩᱭᱩᱜ ᱛᱟᱢᱟ, ᱛᱚᱵᱮᱭᱮᱱᱟ ᱟᱹᱵᱤᱱ ᱨᱮᱱ ᱜᱤᱫᱽᱨᱟᱹ ᱫᱚᱠᱚ ᱦᱩᱭᱩᱜ ᱛᱟᱹᱵᱤᱱᱟ᱾ ᱟᱢ ᱫᱚ ᱢᱤᱫᱴᱟᱝ ᱚᱱᱠᱟᱱ ᱜᱤᱫᱽᱨᱟᱹ ᱜᱮ ᱯᱟᱸᱡᱟ ᱧᱟᱢᱮ ᱢᱮ ᱟᱨ ᱦᱚᱴᱚᱜ ᱜᱮᱫ ᱠᱟᱛᱮ ᱵᱚᱸᱜᱟᱭᱮᱢ᱾" ᱟᱫᱚ ᱨᱟᱡᱟ ᱫᱚ ᱫᱤᱥᱚᱢ ᱨᱮ ᱰᱷᱮᱸᱰᱨᱟᱭ ᱯᱤᱴᱟᱹᱣ ᱦᱚᱪᱚ ᱠᱮᱫ ᱛᱮ ᱫᱤᱥᱚᱢ ᱨᱮᱱ ᱯᱨᱚᱡᱟ ᱠᱚᱭ ᱵᱟᱲᱟᱭ ᱦᱚᱪᱚ ᱠᱮᱫ ᱠᱚᱣᱟ ᱡᱮ ᱚᱠᱚᱭ ᱜᱮ ᱢᱤᱫᱴᱟᱝ ᱜᱤᱫᱽᱨᱟᱹ ᱵᱚᱸᱜᱟ ᱥᱮ ᱵᱚᱞᱤᱫᱟᱱ ᱞᱟᱹᱜᱤᱫ ᱛᱮᱠᱚ ᱤᱢᱟᱹᱧᱟ, ᱩᱱᱤ ᱫᱚ ᱟᱭᱢᱟ ᱫᱷᱚᱱ ᱫᱚᱣᱞᱚᱛ, ᱴᱟᱠᱟ ᱯᱩᱭᱥᱟᱹ, ᱥᱚᱱᱟ ᱨᱩᱯᱟᱹᱧ ᱮᱢᱟ ᱠᱚᱣᱟ᱾ ᱟᱫᱚ ᱢᱤᱫ ᱚᱲᱟᱜ ᱨᱮ ᱢᱤᱫ ᱱᱟᱯᱟᱭ ᱜᱤᱫᱽᱨᱟᱹ ᱜᱮᱭ ᱛᱟᱦᱮᱸ ᱠᱟᱱᱟ᱾ ᱩᱱᱤᱭᱟᱜ ᱫᱚ ᱪᱟᱸᱫᱚ ᱵᱚᱸᱜᱟ ᱨᱮ ᱟᱹᱰᱤᱜᱟᱱ ᱯᱟᱹᱛᱭᱟᱹᱣ ᱛᱟᱦᱮᱸ ᱠᱟᱱ ᱛᱟᱭᱟ᱾ ᱥᱮᱛᱟᱜ ᱟᱹᱭᱩᱵ ᱵᱚᱸᱜᱟ ᱵᱩᱨᱩ ᱫᱮᱵᱟ ᱥᱮᱵᱟ ᱟᱨ ᱫᱷᱮᱭᱟᱱ ᱨᱮᱜᱮᱭ ᱛᱟᱦᱮᱸ ᱠᱟᱱ ᱛᱟᱦᱮᱸᱫ᱾ ᱟᱫᱚ ᱟᱠᱚ ᱚᱲᱟᱜ ᱨᱮᱱ ᱦᱚᱲ ᱫᱚ ᱱᱚᱝᱠᱟ ᱠᱚ ᱢᱚᱱᱮᱭᱟᱱᱟ ᱡᱮ ᱱᱩᱭ ᱜᱤᱫᱽᱨᱟᱹ ᱢᱟ ᱪᱮᱫ ᱦᱚᱸ ᱵᱟᱭ ᱠᱟᱹᱢᱤᱭᱟ, ᱠᱷᱟᱹᱞᱤ ᱪᱟᱸᱫᱚ ᱫᱷᱮᱭᱟᱱ ᱨᱮᱜᱮ ᱟᱨ ᱵᱚᱸᱜᱟ ᱵᱩᱨᱩ ᱫᱮᱵᱟ ᱥᱮᱵᱟ ᱨᱮᱜᱮ ᱞᱟᱹᱜᱤᱭᱟᱹ ᱯᱟᱲᱟᱣ ᱠᱚᱜᱼᱟᱭ᱾ ᱪᱮᱫᱟᱜ ᱵᱟᱝ ᱱᱩᱭ ᱜᱤᱫᱽᱨᱟᱹ ᱫᱚ ᱨᱟᱡᱟ ᱢᱚᱥᱟᱭ ᱴᱷᱮᱱ ᱜᱮᱵᱚᱱ ᱥᱳᱯᱨᱳᱫ ᱠᱟᱭᱟ ᱵᱚᱞᱤ ᱮᱢᱚᱜ ᱞᱟᱹᱜᱤᱫ ᱛᱮ? ᱟᱫᱚ ᱩᱱᱤ ᱜᱤᱫᱽᱨᱟᱹ ᱫᱚ ᱨᱟᱡᱟ ᱴᱷᱮᱱ ᱠᱚ ᱥᱳᱯᱨᱳᱫ ᱠᱮᱫᱮᱭᱟ᱾ ᱟᱨ ᱨᱟᱡᱟ ᱦᱚᱸ ᱩᱱᱠᱩ ᱚᱲᱟᱜ ᱨᱮᱱ ᱦᱚᱲ ᱠᱚ ᱟᱹᱰᱤᱜᱟᱱ ᱴᱟᱠᱟ ᱯᱩᱭᱥᱟᱹᱭ ᱮᱢᱟᱫ ᱠᱚᱣᱟ, ᱥᱚᱱᱟ ᱨᱩᱯᱟᱹ ᱠᱚᱭ ᱮᱢᱟᱫ ᱠᱚᱣᱟ᱾ ᱟᱫᱚ ᱩᱱᱤ ᱜᱤᱫᱽᱨᱟᱹ ᱵᱚᱸᱜᱟᱭᱮ ᱞᱟᱹᱜᱤᱫ ᱛᱮ ᱥᱟᱱᱟᱢᱟᱜ ᱠᱚ ᱥᱟᱹᱛ ᱠᱮᱫᱟ᱾ ᱟᱨ ᱩᱱᱤ ᱜᱤᱫᱽᱨᱟᱹ ᱫᱚ ᱡᱚᱞᱞᱟᱫ ᱥᱟᱢᱟᱝ ᱨᱮᱠᱚ ᱫᱩᱲᱩᱵ ᱠᱮᱫᱮᱭᱟ᱾ ᱟᱫᱚ ᱩᱱᱤ ᱜᱤᱫᱽᱨᱟᱹ ᱠᱚ ᱠᱩᱞᱤ ᱠᱮᱫᱮᱭᱟ, "ᱢᱟ, ᱟᱢᱟᱜ ᱪᱮᱫ ᱠᱷᱚᱭᱮᱥ ᱢᱮᱱᱟᱜ ᱛᱟᱢᱟ? ᱞᱟᱹᱭ ᱢᱮ, ᱚᱱᱟᱞᱮ ᱯᱩᱨᱚᱱ ᱠᱟᱛᱟᱢᱟ᱾ ᱟᱨ ᱢᱤᱫ ᱜᱷᱟᱹᱲᱤ ᱛᱟᱭᱚᱢ ᱜᱮ ᱱᱟᱦᱟᱜ ᱟᱢ ᱫᱚᱞᱮ ᱵᱚᱸᱜᱟ ᱢᱮᱭᱟ᱾" ᱟᱫᱚ ᱩᱱᱤ ᱜᱤᱫᱽᱨᱟᱹ ᱫᱚᱭ ᱢᱮᱱ ᱠᱮᱫᱟ, "ᱤᱧ ᱫᱚ ᱢᱤᱫ ᱴᱷᱮᱠᱟ ᱵᱟᱹᱫᱽ ᱦᱟᱥᱟ ᱟᱹᱜᱩᱣᱟᱹᱧ ᱯᱮ᱾" ᱟᱫᱚ ᱩᱱᱤ ᱜᱤᱫᱽᱨᱟᱹ ᱞᱟᱹᱜᱤᱫ ᱢᱤᱫ ᱴᱷᱮᱠᱟ ᱦᱟᱥᱟ ᱠᱚ ᱟᱹᱜᱩ ᱟᱫᱮᱭᱟ᱾ ᱩᱱᱤ ᱦᱩᱰᱤᱧ ᱜᱤᱫᱽᱨᱟᱹ ᱫᱚ ᱚᱱᱟ ᱦᱟᱥᱟ ᱫᱚ ᱫᱟᱜ ᱛᱮ ᱞᱚᱦᱚᱫ ᱠᱟᱛᱮ, ᱥᱤᱯᱤ ᱠᱟᱛᱮ ᱢᱚᱬᱮ ᱜᱚᱴᱟᱝ ᱰᱷᱮᱸᱵᱟᱜ ᱮ ᱵᱮᱱᱟᱣ ᱠᱮᱫᱟ᱾ ᱟᱨ ᱟᱡ ᱥᱟᱢᱟᱝ ᱨᱮ ᱚᱱᱟ ᱰᱷᱮᱸᱵᱟᱜ ᱠᱚ ᱯᱟᱱᱛᱮ ᱠᱟᱛᱮ ᱫᱚᱦᱚ ᱠᱮᱫᱟᱭ᱾ ᱟᱫᱚ ᱢᱟᱲᱟᱝ ᱫᱚ ᱯᱳᱭᱞᱳ ᱛᱮᱱᱟᱜ ᱰᱷᱮᱸᱵᱟ ᱦᱟᱥᱟ ᱜᱮ ᱨᱟᱹᱯᱩᱫ ᱜᱤᱰᱤ ᱠᱮᱫᱟ᱾ ᱚᱱᱟ ᱛᱟᱭᱱᱚᱢ ᱫᱚ ᱫᱚᱥᱟᱨ ᱰᱷᱮᱸᱵᱟᱜ ᱮ ᱨᱟᱹᱯᱩᱫ ᱜᱤᱰᱤ ᱠᱮᱫᱟ᱾ ᱚᱱᱟ ᱛᱟᱭᱱᱚᱢ ᱫᱚ ᱛᱮᱥᱟᱨ ᱰᱷᱮᱸᱵᱟᱜ ᱮ ᱨᱟᱹᱯᱩᱫ ᱠᱮᱫᱟ᱾ ᱚᱱᱟ ᱛᱟᱭᱱᱚᱢ ᱫᱚ ᱯᱩᱱ ᱟᱱᱟᱜ ᱰᱷᱮᱸᱵᱟᱜ ᱮ ᱨᱟᱹᱯᱩᱫ ᱠᱮᱫᱟ᱾ ᱢᱩᱪᱟᱹᱫ ᱨᱮᱫᱚ ᱢᱚᱬᱮᱭᱟᱱᱟᱜ ᱦᱟᱥᱟ ᱰᱷᱮᱸᱵᱟᱜ ᱫᱚᱭ ᱥᱟᱨᱮᱡ ᱠᱮᱫᱟ᱾ ᱟᱨ ᱢᱩᱪᱟᱹᱫ ᱦᱟᱥᱟ ᱥᱟᱢᱟᱝ ᱨᱮ ᱤᱠᱲᱩᱢ ᱮᱱᱛᱮ ᱟᱫᱚᱭ ᱢᱮᱛᱟᱫ ᱠᱚᱣᱟ, "ᱢᱟ ᱟᱫᱚ ᱱᱤᱛᱚᱜ ᱫᱚ ᱟᱯᱮᱭᱟᱜ ᱠᱟᱹᱢᱤ ᱠᱟᱹᱢᱤ ᱯᱮ᱾" ᱩᱱᱤ ᱜᱤᱫᱽᱨᱟᱹᱣᱟᱜ ᱥᱟᱱᱟᱢ ᱠᱟᱹᱢᱤ ᱧᱮᱞ ᱠᱟᱛᱮ ᱚᱸᱰᱮ ᱥᱮᱴᱮᱨ ᱠᱚ ᱛᱟᱦᱮᱸ ᱠᱟᱱ ᱥᱟᱱᱟᱢ ᱦᱚᱲ ᱠᱚ ᱦᱟᱦᱟᱲᱟ ᱩᱛᱟᱹᱨ ᱮᱱᱟ᱾ ᱟᱨ ᱩᱱᱤ ᱜᱤᱫᱽᱨᱟᱹ ᱠᱚ ᱠᱩᱞᱤ ᱠᱮᱫᱮᱭᱟ, "ᱪᱮᱫᱟᱜ ᱚᱱᱠᱟ ᱫᱚᱢ ᱠᱟᱹᱢᱤ ᱠᱮᱫᱟ? ᱟᱨ ᱚᱱᱟ ᱨᱮᱱᱟᱜ ᱢᱟᱱᱮ ᱛᱟᱢ ᱫᱚ ᱪᱮᱫ? ᱢᱟ ᱞᱟᱹᱭ ᱵᱩᱡᱷᱟᱹᱣ ᱟᱞᱮ ᱢᱮ᱾" ᱟᱫᱚ ᱩᱱᱤ ᱦᱩᱰᱤᱧ ᱜᱤᱫᱽᱨᱟᱹ ᱫᱚᱭ ᱢᱮᱱ ᱠᱮᱫᱟ, "ᱯᱳᱭᱞᱳ ᱡᱟᱦᱟᱸ ᱦᱟᱥᱟ ᱰᱷᱮᱸᱵᱟᱜ ᱤᱧ ᱛᱮᱭᱟᱨ ᱞᱮᱫᱟ, ᱚᱱᱟ ᱫᱚ ᱤᱧᱨᱮᱱ ᱟᱭᱳᱼᱵᱟᱵᱟ ᱠᱤᱱᱟᱜ ᱧᱩᱛᱩᱢ ᱛᱮ ᱛᱟᱦᱮᱸ ᱠᱟᱱᱟ᱾ ᱟᱫᱚ ᱱᱚᱣᱟ ᱫᱚ ᱱᱚᱣᱟ ᱠᱷᱟᱹᱛᱤᱨ ᱜᱤᱧ ᱨᱟᱹᱯᱩᱫ ᱜᱤᱰᱤ ᱠᱟᱫᱟ ᱡᱮ ᱩᱱᱠᱤᱱ ᱫᱚ ᱤᱧ ᱫᱚ ᱡᱚᱢᱟᱜ ᱵᱟᱹᱠᱤᱱ ᱮᱢ ᱫᱟᱲᱮᱭᱟᱫᱤᱧ ᱛᱮ ᱴᱟᱠᱟ ᱯᱩᱭᱥᱟᱹ ᱟᱨ ᱥᱚᱱᱟ ᱨᱩᱯᱟᱹ ᱞᱚᱵᱽ ᱛᱮᱠᱤᱱ ᱟᱠᱷᱨᱤᱧ ᱜᱤᱰᱤ ᱠᱟᱫᱤᱧᱟ᱾ ᱱᱤᱛᱚᱜ ᱤᱧᱨᱮᱱ ᱟᱭᱳᱼᱵᱟᱵᱟ ᱫᱚ ᱵᱟᱹᱱᱩᱜ ᱠᱤᱱᱟ᱾ ᱫᱚᱥᱟᱨ ᱰᱷᱮᱸᱵᱟᱜ ᱫᱚ ᱤᱧᱨᱮᱱ ᱯᱮᱲᱟ ᱯᱟᱹᱦᱲᱟᱹ ᱠᱚ ᱧᱩᱛᱩᱢ ᱛᱮ ᱛᱟᱦᱮᱸ ᱠᱟᱱᱟ᱾ ᱤᱧᱨᱮ ᱩᱱᱠᱩᱣᱟᱜ ᱫᱟᱭᱟ ᱢᱟᱭᱟ ᱵᱟᱹᱱᱩᱜ ᱛᱟᱠᱚ ᱛᱮ ᱵᱟᱠᱚ ᱵᱟᱧᱪᱟᱣ ᱞᱤᱫᱤᱧ ᱛᱮ ᱚᱱᱟ ᱦᱚᱸᱧ ᱨᱟᱹᱯᱩᱫ ᱜᱤᱰᱤ ᱠᱟᱫᱟ᱾ ᱱᱤᱛᱚᱜ ᱤᱧᱨᱮᱱ ᱯᱮᱲᱟ ᱯᱟᱹᱦᱲᱟᱹ ᱵᱟᱹᱱᱩᱜ ᱠᱚᱛᱤᱧᱟ, ᱪᱤᱞᱤ ᱦᱚᱸ ᱵᱟᱹᱱᱩᱜ ᱠᱚᱛᱤᱧᱟ᱾ ᱛᱮᱥᱟᱨ ᱰᱷᱮᱸᱵᱟᱜ ᱫᱚ ᱟᱛᱳ ᱦᱚᱲᱟᱜ ᱠᱟᱱᱟ, ᱩᱱᱠᱩ ᱦᱚᱸ ᱤᱧ ᱫᱚ ᱵᱟᱠᱚ ᱵᱟᱧᱪᱟᱣ ᱞᱤᱫᱤᱧᱟ, ᱚᱱᱟᱛᱮ ᱚᱱᱟ ᱦᱚᱸᱧ ᱨᱟᱹᱯᱩᱫ ᱜᱤᱰᱤ ᱠᱟᱫᱟ᱾ ᱯᱩᱱ ᱟᱱᱟᱜ ᱫᱚ ᱨᱟᱡᱟ ᱢᱚᱥᱟᱭ ᱧᱩᱛᱩᱢ ᱛᱮᱱᱟᱜ ᱠᱟᱱᱟ᱾ ᱨᱟᱡᱟ ᱢᱚᱥᱟᱭ ᱫᱚ ᱫᱤᱥᱚᱢ ᱨᱮᱱ ᱥᱟᱱᱟᱢ ᱯᱨᱚᱡᱟ ᱠᱚᱭ ᱵᱟᱧᱪᱟᱣ ᱠᱚᱣᱟ, ᱢᱮᱱᱠᱷᱟᱱ ᱤᱧ ᱞᱮᱠᱟᱱ ᱜᱤᱫᱽᱨᱟᱹ ᱧᱟᱢ ᱞᱟᱹᱜᱤᱫ ᱛᱮᱜᱮ ᱤᱧ ᱫᱚ ᱟᱯᱮ ᱥᱟᱢᱟᱝ ᱨᱮᱜᱮ ᱵᱚᱸᱜᱟᱧ ᱠᱟᱱᱟᱭ᱾ ᱚᱱᱟᱛᱮ ᱚᱱᱟ ᱦᱚᱸᱧ ᱨᱟᱹᱯᱩᱫ ᱜᱤᱰᱤ ᱠᱮᱫᱟ᱾ ᱢᱚᱬᱮᱭᱟᱱᱟᱜ ᱫᱚ ᱤᱧᱟᱹᱜ ᱜᱩᱨᱩ ᱵᱟᱵᱟᱣᱟᱜ ᱦᱟᱥᱟ ᱰᱷᱮᱸᱵᱟᱜ ᱠᱟᱱᱟ᱾ ᱚᱱᱟ ᱫᱚ ᱵᱟᱹᱧ ᱨᱟᱹᱯᱩᱫ ᱮᱫᱟ᱾ ᱢᱟ ᱤᱧᱤᱡ ᱜᱩᱨᱩ ᱵᱟᱵᱟ ᱥᱟᱢᱟᱝ ᱨᱮᱜᱮ ᱤᱧ ᱫᱚ ᱵᱚᱸᱜᱟᱧ ᱯᱮ᱾ ᱟᱫᱚ ᱚᱱᱟ ᱦᱟᱥᱟ ᱰᱷᱮᱸᱵᱟᱜ ᱥᱟᱢᱟᱝ ᱨᱮᱜᱮ ᱤᱠᱲᱩᱢ ᱠᱟᱛᱮ ᱜᱚᱴ ᱛᱷᱤᱨ ᱮᱱᱟᱭ᱾ ᱟᱫᱚ ᱨᱟᱡᱟᱣᱟᱜ ᱢᱚᱱᱮ ᱨᱮ ᱱᱚᱣᱟ ᱩᱭᱦᱟᱹᱨ ᱦᱮᱡ ᱮᱱᱟ, ᱱᱩᱭ ᱢᱟ ᱟᱹᱰᱤ ᱱᱟᱯᱟᱭ ᱜᱤᱫᱽᱨᱟᱹ ᱠᱟᱱᱟᱭ᱾ ᱱᱩᱭ ᱵᱚᱸᱜᱟ ᱠᱟᱛᱮ ᱫᱚ ᱦᱟᱯᱮᱱ ᱤᱧᱨᱮᱱ ᱜᱤᱫᱽᱨᱟᱹ ᱠᱚ ᱦᱩᱭᱩᱜᱼᱟ ᱥᱮ ᱵᱟᱝ? ᱵᱟᱝ, ᱵᱟᱝ, ᱱᱩᱭ ᱱᱩᱱᱟᱹᱜ ᱱᱟᱯᱟᱭ ᱜᱤᱫᱽᱨᱟᱹ ᱫᱚ ᱵᱟᱹᱧ ᱵᱚᱸᱜᱟ ᱦᱚᱪᱚ ᱟᱠᱚᱣᱟ ᱥᱮ ᱵᱟᱹᱧ ᱵᱚᱸᱜᱟ ᱦᱚᱪᱚᱭᱮᱭᱟ᱾ ᱤᱧ ᱜᱮ ᱱᱩᱭ ᱜᱤᱫᱽᱨᱟᱹ ᱫᱚ ᱤᱧᱤᱡ ᱠᱟᱛᱮ ᱨᱟᱡᱽᱯᱟᱴ ᱨᱤᱧ ᱫᱚᱦᱚᱭᱮᱭᱟ ᱟᱨ ᱨᱟᱡᱽᱯᱟᱴ ᱫᱚ ᱟᱡ ᱜᱤᱧ ᱮᱢᱟᱭᱟ᱾ ᱟᱫᱚ ᱚᱱᱟ ᱢᱮᱱ ᱠᱟᱛᱮ ᱩᱱᱤ ᱜᱤᱫᱽᱨᱟᱹ ᱫᱚ ᱵᱟᱭ ᱵᱚᱸᱜᱟ ᱦᱚᱪᱚᱣᱟᱫ ᱠᱚᱣᱟ᱾ ᱟᱡᱤᱡ ᱜᱤᱫᱽᱨᱟᱹ ᱢᱮᱱᱛᱮ ᱯᱟᱹᱛᱭᱟᱹᱣ ᱫᱚᱦᱚ ᱠᱟᱛᱮ ᱟᱡ ᱴᱷᱮᱱᱮ ᱫᱚᱦᱚ ᱠᱮᱫᱮᱭᱟ᱾ ᱢᱟ ᱮᱱᱠᱷᱟᱱ ᱵᱚᱭᱦᱟ, ᱛᱮᱦᱮᱧᱟᱜ ᱱᱚᱣᱟ ᱯᱟᱹᱛᱭᱟᱹᱣ ᱫᱚᱦᱚ ᱛᱷᱩᱛᱤ ᱥᱮ ᱠᱟᱹᱦᱱᱤ ᱫᱚ ᱱᱚᱰᱮ ᱜᱮ ᱢᱩᱪᱟᱹᱫ ᱮᱱ ᱛᱤᱧᱟ᱾ ᱢᱟ ᱟᱨᱚ ᱫᱚᱦᱲᱟ ᱛᱮ ᱥᱟᱱᱟᱢ ᱠᱚᱜᱮ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱛᱮᱦᱮᱧᱟᱜ ᱛᱷᱩᱛᱤ ᱫᱚ ᱱᱚᱰᱮ ᱜᱤᱧ ᱢᱩᱪᱟᱹᱫ ᱦᱟᱛᱟᱲ ᱠᱟᱫᱟ᱾